ᱮ ᱥᱟᱸᱜᱟᱛ, ᱮᱠᱞᱟ ᱜᱮ ᱱᱤᱭᱟᱹ ᱥᱟᱹᱨᱫᱤ ᱥᱤᱛᱩᱝ ᱵᱮᱲᱟ ᱨᱮ ᱚᱠᱟᱛᱮᱢ ᱥᱮᱱᱚᱜ ᱠᱟᱱᱟ? ᱪᱚᱞᱚ ᱥᱮ ᱥᱟᱸᱜᱟᱛ, ᱤᱧ ᱥᱟᱞᱟᱜ ᱱᱚᱣᱟ ᱰᱩᱞᱩᱝ ᱜᱟᱹᱰᱤ ᱛᱮ ᱯᱷᱩᱪᱠᱟᱹ ᱡᱚᱢᱤᱧ ᱤᱫᱤ ᱢᱮᱭᱟ᱾ ᱵᱟᱝᱟ ᱥᱟᱸᱜᱟᱛ, ᱟᱢ ᱥᱟᱞᱟᱜ ᱫᱚ ᱵᱟᱝᱟ ᱛᱤᱧᱟ᱾ ᱯᱷᱩᱪᱠᱟᱹ ᱡᱚᱢ ᱤᱫᱤ ᱢᱮᱱᱛᱮ ᱚᱠᱟ ᱞᱟᱴᱟ ᱥᱮᱫ ᱪᱚᱢ ᱤᱫᱤᱧᱟ ᱦᱟᱸᱜ᱾ यही नहीं, अभी और सुनिए। ᱢᱤᱫᱴᱟᱝ ᱥᱟᱸᱜᱟᱛ ᱠᱩᱲᱤ 10 ᱴᱟᱠᱟ ᱨᱮᱱᱟᱜ ᱯᱷᱩᱪᱠᱟᱹᱭ ᱡᱚᱢ ᱠᱮᱫ ᱛᱮ ᱤᱧ ᱥᱟᱞᱟᱜ ᱵᱟᱭ ᱨᱚᱲᱮᱫᱼᱟ, ᱞᱟᱹᱭ ᱫᱟᱭ᱾ ᱧᱩᱛᱩᱢ ᱛᱟᱭ ᱪᱮᱫ? ᱪᱩᱢᱠᱤ ᱛᱟᱭ ᱧᱩᱛᱩᱢ᱾ ᱚᱠᱟᱨᱮ ᱛᱟᱦᱮᱱ ᱜᱮᱭᱟᱭ? ᱦᱟᱱᱮ ᱦᱟᱱᱟ ᱢᱩᱱᱰᱨᱤ ᱜᱷᱩᱴᱩ ᱨᱮ ᱛᱟᱦᱮᱱ ᱜᱮᱭᱟᱭ᱾ ᱦᱤᱡᱩᱜ ᱢᱮ, ᱦᱤᱡᱩᱜ ᱢᱮ, ᱤᱧ ᱥᱩᱨ ᱦᱤᱡᱩᱜ ᱢᱮ᱾ ᱥᱚᱲᱟ ᱡᱟᱞ ᱪᱟᱴᱟᱜ ᱭᱟ, ᱩᱱᱤ ᱫᱚ ᱤᱧ ᱵᱟᱹᱦᱩ ᱠᱟᱱᱟᱭ᱾ ᱥᱟᱸᱜᱟᱛ, ᱟᱢ ᱫᱚ ᱤᱧ ᱥᱟᱞᱟᱜ ᱯᱷᱩᱪᱠᱟᱹ ᱡᱚᱢ ᱪᱟᱞᱟᱣ ᱛᱮᱜᱮ ᱦᱩᱭᱩᱜ ᱛᱟᱢᱟ᱾ ᱤᱧ ᱫᱚ ᱟᱢ ᱥᱟᱞᱟᱜ ᱯᱷᱩᱪᱠᱟᱹ ᱡᱚᱢ ᱫᱚ ᱵᱟᱹᱧ ᱥᱮᱱᱚᱜᱼᱟ᱾ ᱦᱟᱱᱟ ᱫᱷᱟᱣ ᱯᱷᱩᱪᱠᱟᱹ ᱡᱚᱢ ᱛᱮ ᱪᱮᱫᱠᱟ ᱯᱷᱟᱨ ᱯᱷᱟᱨᱤᱧ ᱪᱤᱰᱤᱨ ᱞᱮᱫ ᱛᱟᱦᱮᱸᱫ᱾ ᱥᱟᱸᱜᱟᱛ, ᱟᱢ ᱜᱮ ᱯᱷᱩᱪᱠᱟᱹ ᱡᱚᱢ ᱛᱮ ᱠᱚᱲᱟ ᱠᱚᱢ ᱯᱟᱜᱽᱞᱟᱭᱮᱫ ᱠᱚᱣᱟ᱾ ᱟᱢ ᱫᱚ ᱪᱮᱫ ᱮᱢ ᱵᱟᱲᱟᱭᱟ ᱱᱤ ᱯᱷᱩᱪᱠᱟᱹ ᱡᱚᱢ ᱵᱟᱨᱮᱛᱮ? ᱟᱞᱮ ᱫᱚ ᱠᱩᱲᱤ ᱦᱚᱯᱚᱱ ᱟᱹᱰᱤ ᱜᱟᱱ ᱯᱷᱩᱪᱠᱟᱹ ᱞᱮ ᱡᱚᱢᱟ ᱟᱨ ᱰᱷᱟᱱ ᱰᱷᱟᱱ ᱞᱮ ᱜᱟᱥᱤᱡᱟ᱾ ᱛᱚ ᱜᱟᱛᱮ ᱠᱚ, ᱟᱨᱦᱚᱸ ᱱᱚᱝᱠᱟᱱᱟᱜ ᱢᱟᱡᱟᱫᱟᱨ ᱯᱷᱟᱱᱤ ᱰᱟᱵᱤᱝ ᱵᱷᱤᱰᱤᱭᱳ ᱧᱮᱞ ᱞᱟᱹᱜᱤᱫ ᱱᱚᱣᱟ ᱪᱮᱱᱮᱞ ᱥᱟᱵᱥᱠᱨᱟᱭᱤᱵ ᱫᱚᱦᱚ ᱠᱟᱜ ᱛᱟᱵᱚᱱ ᱯᱮ᱾